ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱯᱩᱨᱵᱚ ᱵᱚᱨᱫᱷᱚᱢᱟᱱ ᱡᱮᱞᱟ ᱨᱮᱦᱚᱸ ᱟᱹᱰᱤ ᱫᱟᱢᱟᱱ ᱵᱤᱰᱤᱳ ᱚᱯᱷᱤᱥ ᱠᱚᱨᱮ ᱠᱚ ᱯᱨᱚᱛᱤᱴᱟ ᱢᱩᱞᱩᱠ ᱨᱮᱠᱚ ᱮᱢ ᱥᱟᱹᱛ ᱠᱮᱫᱟ᱾ ᱟᱨ ᱚᱱᱟ ᱨᱮᱭᱟᱜ ᱢᱤᱫ ᱵᱟᱨ ᱪᱤᱛᱟᱹᱨ ᱜᱮᱵᱚᱱ ᱧᱮᱞ ᱜᱚᱫ ᱞᱟᱹᱜᱤᱫ ᱫᱮᱞᱟ᱾ ᱦᱩᱞᱥᱟᱹᱭ ᱵᱤᱰᱤᱳ ᱡᱟᱨᱯᱟ ᱠᱟᱹᱢᱤ ᱨᱮᱯᱮ ᱜᱚᱲᱚ ᱠᱟᱱᱟ᱾ ᱟᱯᱮ ᱩᱱᱠᱩ ᱠᱚ ᱥᱟᱢᱟᱝ ᱨᱮ ᱡᱟᱦᱟᱸ ᱛᱮᱦᱮᱧ ᱟᱞᱮ ᱡᱟᱦᱟᱸᱭ ᱥᱟᱦᱮᱵᱽ ᱴᱷᱮᱱ ᱱᱚᱣᱟ ᱟᱵᱚᱣᱟᱜ ᱫᱟᱹᱵᱤ ᱥᱟᱠᱟᱢ ᱠᱚᱞᱮ ᱪᱟᱞ ᱠᱮᱜᱼᱟ, ᱟᱨ ᱞᱮ ᱜᱟᱞᱢᱟᱨᱟᱣ ᱠᱮᱜᱼᱟ, ᱚᱱᱟ ᱠᱚ ᱵᱷᱤᱛᱨᱤ ᱨᱮ ᱟᱵᱚᱣᱟᱜ ᱯᱳᱭᱞᱳ ᱫᱚᱯᱷᱟ ᱡᱟᱦᱟᱸ ᱛᱟᱦᱮᱸ ᱠᱟᱱᱟ, ᱚᱱᱟ ᱫᱚ ᱦᱩᱭ ᱠᱟᱱᱟ? ᱵᱟᱥ᱾ ᱟᱯᱮ ᱯᱮ ᱵᱟᱲᱟᱭᱟ, ᱟᱵᱚ ᱟᱹᱰᱤ ᱟᱭᱢᱟ ᱫᱤᱱ ᱠᱷᱚᱱ ᱡᱟᱢᱟᱞᱯᱩᱨ ᱟᱹᱫᱤᱵᱟᱹᱥᱤ ᱥᱟᱱᱛᱟᱲ ᱢᱟᱨᱟᱝ ᱢᱟᱹᱲᱤ ᱴᱟᱺᱰᱤ, ᱢᱟᱲᱜᱷᱟᱹᱴᱤ, ᱢᱟᱨᱟᱝ ᱵᱩᱨᱩ ᱜᱷᱟᱴ ᱨᱮᱱᱟᱝ ᱡᱟᱭᱜᱟ ᱡᱟᱛᱮ ᱱᱟᱯᱟᱭ ᱫᱚᱦᱚ ᱞᱟᱹᱜᱤᱫ ᱛᱮ ᱮᱴᱮᱫ ᱨᱮᱭᱟᱜ ᱠᱟᱛᱷᱟ ᱟᱞᱮ ᱟᱵᱚ ᱡᱩᱜᱽ ᱡᱩᱜᱽ ᱫᱷᱚᱨᱮ ᱵᱚᱱ ᱞᱟᱹᱭ ᱟᱹᱜᱩᱭᱮᱫᱟ᱾ ᱚᱱᱟ ᱡᱟᱛᱮ ᱟᱵᱚᱣᱟᱜ ᱜᱟᱱᱚᱜ ᱢᱟ ᱥᱮ ᱦᱩᱭᱩᱜ ᱢᱟ, ᱥᱚᱨᱠᱟᱨᱮ ᱠᱚᱨᱟᱣ ᱢᱟ, ᱚᱱᱟ ᱪᱮᱛᱟᱱ ᱨᱮ ᱟᱞᱮ ᱟᱹᱰᱤ ᱟᱭᱢᱟ ᱜᱩᱨᱩᱛᱛᱚ ᱥᱚᱦᱚᱠᱟᱨᱮ ᱞᱮ ᱜᱟᱞᱢᱟᱨᱟᱣ ᱠᱟᱜᱼᱟ᱾ ᱩᱱᱤ ᱦᱚᱸᱭ ᱞᱟᱹᱭ ᱠᱟᱜᱼᱟ ᱡᱮ ᱱᱚᱣᱟ ᱤᱧ ᱪᱮᱛᱟᱱ ᱫᱷᱟᱯ ᱫᱷᱟᱹᱨᱤᱡ, ᱮᱥᱰᱤᱳ ᱥᱟᱦᱮᱵᱽ ᱚᱵᱫᱤ ᱫᱷᱟᱹᱨᱤᱡ ᱤᱧ ᱜᱟᱞᱢᱟᱨᱟᱣ ᱫᱟᱹᱧ ᱮᱵᱚᱝ ᱟᱞᱮ ᱞᱮ ᱧᱮᱞ ᱮᱫᱟ ᱪᱮᱫ ᱞᱮᱠᱟ ᱠᱟᱱᱟ᱾ ᱠᱤᱱᱛᱩ ᱠᱟᱛᱷᱟ ᱫᱚ ᱦᱩᱭᱩᱜ ᱠᱟᱱᱟ, ᱱᱩᱠᱩ ᱫᱚ ᱱᱚᱝᱠᱟ ᱜᱮᱠᱚ ᱞᱟᱹᱭᱟ᱾ ᱟᱫᱚ ᱟᱵᱚ ᱦᱚᱸ ᱡᱩᱫᱤ ᱟᱯᱮ ᱵᱚᱱ ᱡᱟᱹᱯᱤᱫ ᱠᱟᱜᱼᱟ, ᱟᱵᱚ ᱱᱚᱣᱟ ᱵᱟᱵᱚᱱ ᱦᱩᱞᱥᱟᱹᱭᱟ, ᱛᱟᱦᱚᱞᱮ ᱱᱚᱣᱟ ᱵᱟᱝ ᱦᱩᱭᱩᱜ ᱛᱟᱵᱚᱱᱟ᱾ ᱠᱟᱨᱚᱱ ᱫᱚ ᱟᱵᱚ ᱟᱹᱰᱤ ᱥᱮᱨᱢᱟ ᱱᱚᱣᱟ ᱤᱫᱤ ᱠᱟᱛᱮ ᱵᱚᱱ ᱦᱤᱡᱩᱜ ᱠᱟᱱᱟ, ᱟᱯᱮ ᱯᱮ ᱧᱮᱞ ᱮᱫᱟ, ᱡᱚᱛᱚ ᱦᱚᱲᱟᱜ ᱦᱩᱭ ᱪᱟᱵᱟ ᱟᱠᱟᱱᱟ, ᱟᱵᱚᱣᱟᱜ ᱫᱚ ᱵᱟᱝ ᱦᱩᱭ ᱠᱟᱱᱟ᱾ ᱚᱱᱟᱛᱮ ᱱᱚᱣᱟ ᱫᱚ ᱟᱵᱚᱣᱟᱜ ᱫᱳᱥ ᱛᱮᱜᱮ ᱵᱟᱝ ᱦᱩᱭ ᱠᱟᱱᱟ, ᱠᱟᱨᱚᱱ ᱟᱵᱚ ᱵᱟᱵᱚᱱ ᱠᱚᱨᱟᱣ ᱦᱚᱪᱚ ᱫᱟᱲᱮ ᱟᱠᱟᱫ ᱠᱚᱣᱟ, ᱚᱱᱟᱛᱮ ᱵᱟᱝ ᱦᱩᱭ ᱠᱟᱱᱟ᱾ ᱚᱱᱟ ᱦᱚᱛᱮᱡ ᱛᱮ ᱟᱵᱚ ᱫᱟᱨᱟᱭ ᱠᱟᱱ ᱫᱤᱱ ᱱᱚᱝᱠᱟ ᱵᱟᱨᱭᱟ ᱯᱮᱭᱟ ᱦᱚᱲ ᱦᱮᱡ ᱠᱟᱛᱮ ᱫᱚ ᱵᱟᱝ ᱜᱟᱱᱚᱜᱼᱟ᱾ ᱫᱟᱜ ᱫᱟᱠᱟ ᱵᱟᱹᱜᱤ ᱠᱟᱛᱮ ᱡᱮ ᱦᱤᱞᱳᱜ ᱱᱚᱰᱮ ᱜᱟᱞᱢᱟᱨᱟᱣ ᱥᱮ ᱟᱵᱚ ᱱᱚᱰᱮ ᱵᱚᱱ ᱱᱚᱣᱟ ᱫᱟᱹᱵᱤ ᱤᱫᱤ ᱠᱟᱛᱮ ᱵᱚᱱ ᱦᱤᱡᱩᱜᱼᱟ, ᱟᱵᱚ ᱱᱚᱰᱮ ᱨᱮᱸᱜᱮᱡ ᱛᱮᱛᱟᱝ ᱩᱯᱟᱹᱥ ᱛᱮ ᱦᱮᱡ ᱠᱟᱛᱮ 8 ᱜᱷᱚᱱᱴᱟ ᱫᱩᱲᱩᱵ ᱠᱚᱜ ᱦᱩᱭᱩᱜᱼᱟ᱾ ᱯᱳᱭᱞᱳ ᱫᱚᱯᱷᱟ ᱦᱩᱭᱩᱜ ᱠᱟᱱᱟ ᱱᱚᱣᱟ, ᱟᱢ ᱵᱟᱢ ᱠᱚᱥᱴᱚ ᱞᱮᱱᱟ, ᱟᱢᱟᱜ ᱫᱟᱹᱵᱤ ᱴᱷᱤᱠ ᱥᱟᱺᱦᱤᱡ, ᱟᱢᱟᱜ ᱠᱚᱠᱚᱭ ᱴᱷᱤᱠ ᱥᱟᱺᱦᱤᱡ ᱵᱟᱢ ᱠᱚᱭ ᱫᱟᱲᱮᱭᱟᱫᱟ, ᱟᱢᱟᱜ ᱱᱚᱣᱟ ᱠᱚᱢ ᱧᱟᱢᱟ, ᱱᱚᱝᱠᱟᱱ ᱟᱸᱥ ᱫᱚ ᱵᱟᱝ ᱴᱷᱤᱠ ᱠᱟᱱᱟ᱾ ᱚᱱᱟ ᱦᱚᱛᱮᱡ ᱛᱮ ᱟᱵᱚ ᱞᱟᱹᱲᱦᱟᱹᱭᱟᱱ ᱵᱷᱮᱫ ᱨᱮᱜᱮ ᱛᱟᱦᱮᱱ ᱦᱩᱭᱩᱜ ᱛᱟᱵᱚᱱᱟ, ᱟᱨ ᱛᱚᱵᱮ ᱟᱱᱟᱜ ᱜᱮ ᱱᱚᱣᱟ ᱠᱚᱵᱚᱱ ᱠᱚᱨᱟᱣ ᱫᱟᱲᱮᱭᱟᱜᱼᱟ᱾ ᱮᱥᱴᱤ ᱥᱟᱨᱴᱤᱯᱷᱤᱠᱮᱴ, ᱡᱟᱦᱟᱸᱭ ᱠᱚ ᱮᱥᱴᱤ ᱥᱟᱨᱴᱤᱯᱷᱤᱠᱮᱴ ᱯᱮ, ᱟᱹᱰᱤ ᱟᱭᱢᱟ ᱦᱚᱲ ᱟᱹᱣᱨᱤ ᱠᱚ ᱧᱟᱢᱟ ᱱᱚᱣᱟ ᱡᱟᱢᱟᱞᱯᱩᱨ ᱨᱮ᱾ ᱟᱠᱚ ᱚᱱᱟ ᱡᱟᱦᱟᱸ ᱠᱚ ᱯᱨᱚᱥᱮᱥᱤᱝ ᱢᱮᱱᱟᱜ ᱟᱠᱟᱫᱟ ᱥᱮ ᱮᱢ ᱟᱠᱟᱫᱟ ᱠᱚ, ᱚᱱᱟ ᱠᱟᱜᱚᱡᱽ ᱤᱧ ᱠᱚ ᱮᱢᱟᱫᱤᱧ ᱛᱟᱦᱮᱸᱫ, ᱤᱧ ᱡᱚᱛᱚ ᱟᱵᱚ ᱵᱤᱰᱤᱳ ᱥᱟᱦᱮᱵᱟᱜ ᱩᱫᱽᱫᱮᱥᱥᱚ ᱛᱮ ᱡᱚᱢᱟ ᱟᱠᱟᱫᱟᱞᱮ᱾ ᱩᱱᱤ ᱦᱟᱛᱟᱣ ᱠᱟᱫᱟᱭ, ᱩᱱᱤ ᱚᱱᱟ ᱠᱚᱭ ᱧᱮᱞ ᱛᱟᱵᱚᱱᱟ᱾ ᱟᱨ ᱚᱱᱟ ᱪᱮᱛᱟᱱ ᱨᱮ ᱫᱚᱢᱮ ᱪᱷᱤᱱ ᱵᱟᱱ ᱥᱮ ᱫᱚᱢᱮ ᱵᱟᱪᱷᱟᱣ ᱪᱟᱯ ᱨᱮᱜᱮ ᱚᱱᱟ ᱢᱮᱱᱟᱜ ᱟᱠᱟᱫᱟ᱾ ᱪᱮᱫ ᱞᱮᱠᱟ ᱩᱱ ᱫᱟᱨᱟ ᱫᱨᱩᱛᱚ ᱠᱟᱹᱢᱤ ᱦᱩᱭᱩᱜ ᱠᱟᱱ ᱛᱟᱦᱮᱸᱫ, ᱱᱤᱛ ᱫᱚ ᱩᱱᱟᱹᱜ ᱴᱟ ᱵᱟᱝ ᱦᱩᱭᱩᱜ ᱠᱟᱱᱟ᱾ ᱚᱱᱟ ᱦᱚᱛᱮᱡ ᱛᱮ ᱟᱹᱰᱤ ᱛᱟᱲᱟ, ᱫᱷᱤᱨᱮ ᱫᱷᱤᱨᱮ ᱠᱚ ᱠᱟᱹᱢᱤ ᱠᱟᱱᱟ, ᱚᱱᱟ ᱡᱟᱛᱮ ᱟᱵᱚᱣᱟᱜ ᱵᱚᱱ ᱠᱟᱹᱢᱤ ᱦᱚᱪᱚᱭ ᱢᱟ᱾ ᱟᱫᱚ ᱚᱱᱟ ᱞᱟᱹᱜᱤᱫ ᱛᱮ ᱟᱯᱮ ᱠᱷᱚᱡᱽ ᱠᱷᱚᱵᱚᱨ ᱦᱟᱛᱟᱣ ᱯᱮ, ᱵᱟᱝ ᱜᱟᱱᱚᱜ ᱠᱟᱱ ᱞᱮᱠᱟ ᱠᱷᱟᱱ ᱫᱚ ᱟᱯᱮ ᱟᱞᱮ ᱢᱮᱛᱟ ᱞᱮᱯᱮ, ᱟᱨ ᱟᱵᱚ ᱢᱤᱫ ᱥᱟᱶᱛᱮ ᱦᱮᱡ ᱠᱟᱛᱮ ᱪᱤᱠᱟᱹ ᱛᱮᱵᱚᱱ ᱠᱚᱨᱟᱣ ᱦᱚᱪᱚᱭᱟ, ᱟᱵᱚ ᱥᱟᱶ ᱵᱚᱱ ᱜᱟᱞᱢᱟᱨᱟᱣᱟ᱾ ᱟᱨ ᱱᱚᱝᱠᱟ ᱠᱟᱛᱮ ᱜᱮ ᱱᱚᱣᱟ ᱠᱟᱹᱢᱤ ᱠᱚ ᱟᱵᱚ ᱠᱟᱹᱢᱤ ᱦᱚᱪᱚᱭ ᱦᱩᱭᱩᱜ ᱛᱟᱵᱚᱱᱟ᱾ ᱱᱚᱣᱟ ᱫᱚ ᱮᱥᱴᱤ ᱥᱟᱨᱴᱤᱯᱷᱤᱠᱮᱴ ᱟᱜ ᱦᱩᱭᱱᱟ᱾ ᱟᱨ ᱡᱟᱦᱟᱸᱭ ᱠᱚ ᱟᱵᱚ ᱚᱲᱟᱜ ᱟᱹᱣᱨᱤ ᱵᱚᱱ ᱧᱟᱢᱟ, ᱡᱟᱦᱟᱸᱭ ᱠᱚᱠᱚ ᱧᱟᱢ ᱟᱠᱟᱫᱟ, ᱪᱟᱵᱟ ᱟᱠᱟᱱᱟ, ᱡᱟᱦᱟᱸᱭ ᱠᱚ ᱵᱟᱠᱚ ᱧᱟᱢ ᱟᱠᱟᱫᱟ, ᱩᱱᱠᱩ ᱠᱚ ᱪᱤᱠᱟᱹ ᱛᱮᱠᱚ ᱧᱟᱢᱟ? ᱚᱠᱚᱭ ᱚᱱᱠᱟ ᱫᱟᱭᱟ ᱠᱟᱛᱮ ᱫᱩᱲᱩᱵ ᱠᱚᱜᱼᱟ ᱵᱚᱱ ᱟᱨ ᱱᱤᱛ ᱞᱮᱠᱟᱱ ᱫᱤᱱ ᱨᱮ ᱟᱵᱚ ᱟᱵᱚᱣᱟᱜ ᱦᱚᱠ ᱟᱹᱭᱫᱟᱹᱨ ᱵᱚᱱ ᱧᱟᱢᱟ, ᱱᱚᱝᱠᱟ ᱡᱩᱫᱤ ᱚᱠᱚᱭ ᱢᱚᱱᱮᱭᱮᱫ ᱠᱷᱟᱱᱮ, ᱛᱟᱦᱚᱞᱮ ᱱᱚᱝᱠᱟ ᱜᱮ ᱡᱟᱦᱟᱸᱭ ᱠᱚ ᱧᱟᱢ ᱟᱠᱟᱫᱟ ᱩᱱᱠᱩ ᱫᱚ ᱢᱤᱫ ᱦᱚᱲ ᱜᱮ, ᱢᱤᱫᱴᱟᱝ ᱚᱲᱟᱜ ᱨᱮᱱ ᱜᱮ 14 ᱡᱚᱱ ᱠᱚ ᱧᱟᱢ ᱮᱫᱟ, ᱟᱨ ᱢᱤᱫᱴᱟᱝ ᱚᱲᱟᱜ ᱨᱮᱱ ᱫᱚ ᱢᱤᱫ ᱦᱚᱲ ᱦᱚᱸ ᱵᱟᱠᱚ ᱧᱟᱢ ᱮᱫᱟ᱾ ᱚᱱᱟ ᱞᱟᱹᱜᱤᱫ ᱛᱮ ᱟᱵᱚ ᱡᱟᱦᱟᱸᱭ ᱠᱚ ᱵᱟᱵᱚᱱ ᱧᱟᱢ ᱮᱫᱟ, ᱩᱱᱠᱩ ᱠᱚ ᱟᱵᱚᱣᱟᱜ ᱱᱚᱣᱟ ᱥᱚᱢᱟᱡᱽ ᱯᱟᱦᱴᱟ ᱥᱮᱫ ᱠᱷᱚᱱ ᱡᱩᱢᱤᱫ ᱠᱟᱛᱮ ᱠᱟᱜᱚᱡᱽ ᱠᱚᱞᱚᱢ ᱠᱚ ᱟᱵᱚ ᱡᱚᱢᱟᱭ ᱛᱟᱵᱚᱱ ᱯᱮ, ᱟᱨ ᱟᱵᱚ ᱱᱚᱰᱮ ᱵᱚᱱ ᱚᱱᱟ ᱵᱚᱱ ᱮᱢᱟ᱾ ᱮᱢᱱᱤ ᱮᱢᱱᱤ ᱫᱚ ᱚᱠᱚᱭ ᱦᱚᱸ ᱟᱵᱚᱣᱟᱜ ᱚᱱᱟ ᱠᱚ ᱠᱟᱜᱚᱡᱽ ᱵᱟᱠᱚ ᱡᱚᱢᱟᱭᱟ ᱱᱟᱜ ᱠᱷᱟᱱ, ᱟᱨ ᱡᱚᱢᱟᱭ ᱠᱷᱟᱱ ᱫᱚᱠᱚ ᱟᱠᱚ ᱵᱟᱪᱷᱟᱣ ᱵᱟᱪᱷᱟᱣ ᱛᱮᱠᱚ ᱮᱢᱟ᱾ ᱟᱵᱚ ᱯᱟᱦᱴᱟ ᱥᱮᱫ ᱠᱷᱚᱱ, ᱥᱚᱢᱟᱡᱽ ᱯᱟᱦᱴᱟ ᱥᱮᱫ ᱠᱷᱚᱱ ᱚᱠᱚᱭ ᱠᱚᱣᱟᱜ ᱛᱤᱱᱟᱹᱜ ᱪᱮᱫ ᱪᱮᱫ ᱨᱮᱸᱜᱮᱡ ᱨᱟᱵᱟᱝ ᱢᱮᱱᱟᱜᱼᱟ, ᱚᱱᱟ ᱚᱲᱟᱜ ᱤᱫᱤ ᱠᱟᱛᱮ ᱟᱵᱚ ᱟᱸᱫᱷᱟᱨ ᱠᱟᱨᱰ ᱠᱚ ᱟᱛᱳ ᱨᱮ ᱢᱤᱫ ᱛᱟᱵᱚᱱ ᱯᱮ᱾ ᱟᱨ ᱟᱞᱮ ᱟᱵᱚᱨᱮᱱ ᱢᱟᱹᱡᱷᱤ ᱵᱟᱵᱟ ᱠᱚ ᱛᱟᱞᱟᱛᱮ ᱟᱞᱮ ᱮᱢᱟ ᱞᱮᱯᱮ, ᱟᱞᱮ ᱱᱚᱰᱮ ᱦᱮᱡ ᱠᱟᱛᱮ ᱞᱮ ᱱᱚᱣᱟ ᱞᱮ ᱡᱚᱢᱟᱭᱟ᱾ ᱱᱚᱜᱼᱚᱭ ᱦᱩᱭᱱᱟ ᱛᱚ ᱵᱟᱨᱭᱟ, ᱯᱮᱭᱟ ᱵᱤᱥᱚᱭ᱾ ᱪᱮᱫᱟᱜ ᱢᱤᱫᱴᱮᱱ ᱨᱟᱡᱽᱱᱤᱛᱤ ᱫᱚᱞ ᱛᱮᱦᱮᱧ ᱢᱤᱫ ᱱᱚᱰᱮ ᱥᱚᱨᱠᱟᱨᱮ ᱪᱟᱹᱞᱩᱭᱮᱫ ᱛᱟᱦᱮᱸᱫ, ᱱᱤᱛ ᱟᱨᱦᱚᱸ ᱚᱱᱠᱟᱜᱮ ᱟᱨ ᱢᱤᱫ ᱨᱟᱡᱽᱟᱹᱨᱤ ᱫᱚᱞ ᱥᱚᱨᱠᱟᱨᱮ ᱪᱟᱹᱞᱩᱭᱮᱫᱟ᱾ ᱡᱚᱛᱚ ᱦᱚᱲᱟᱜ ᱢᱤᱫ ᱜᱮᱛᱟ ᱠᱚᱣᱟ ᱠᱚᱣᱥᱚᱞ ᱫᱚ, ᱟᱹᱫᱤᱵᱟᱹᱥᱤ ᱥᱟᱱᱛᱟᱲ ᱠᱚ ᱪᱤᱠᱟᱹᱛᱮ ᱚᱠᱟ ᱦᱚᱸ ᱵᱟᱝ ᱮᱢ ᱠᱟᱛᱮ ᱛᱟᱭᱚᱢ ᱨᱮ ᱫᱚᱦᱚ ᱟᱨ ᱨᱚᱰᱚᱡ ᱠᱚᱪᱞᱚᱱ ᱩᱱᱠᱩ ᱛᱟᱞᱟᱨᱮ᱾ ᱟᱯᱮ ᱯᱮ ᱵᱟᱲᱟᱭᱟ, ᱟᱵᱚᱨᱮᱱ ᱛᱮᱦᱮᱧ ᱡᱟᱦᱟᱸ ᱵᱚᱨᱜᱟ ᱦᱟᱥᱟ ᱠᱚ ᱢᱮᱱᱟᱜ ᱟᱠᱟᱫᱟ, ᱚᱱᱟ ᱵᱚᱨᱜᱟ ᱦᱟᱥᱟ ᱠᱷᱚᱱᱟᱜ ᱦᱚᱸᱠᱚ ᱨᱮᱡ ᱠᱟᱛᱮ ᱟᱹᱠᱷᱨᱤᱧ ᱫᱟᱠᱚ, ᱟᱨ ᱚᱱᱟ ᱵᱚᱨᱜᱟ ᱨᱮᱱ ᱢᱟᱹᱞᱤᱠ ᱵᱟᱠᱚ ᱵᱟᱲᱟᱭ ᱫᱟᱲᱮᱭᱟᱜ ᱠᱟᱱᱟ᱾ ᱟᱵᱚᱨᱮᱱ ᱟᱹᱫᱤᱵᱟᱹᱥᱤ ᱠᱚᱣᱟᱜ ᱡᱟᱦᱟᱸ ᱯᱚᱭᱛᱨᱤᱠ ᱥᱚᱢᱯᱚᱛᱛᱤ ᱥᱮ ᱵᱷᱤᱴᱟᱹ ᱢᱟᱹᱴᱤ ᱨᱮ, ᱚᱱᱟ ᱦᱚᱸ ᱯᱚᱨᱡᱚᱱᱛᱚ ᱱᱤᱛᱚᱜ ᱟᱹᱰᱤ ᱡᱟᱭᱜᱟ ᱨᱮ ᱱᱚᱝᱠᱟ ᱪᱟᱞᱟᱜ ᱠᱟᱱᱟ᱾ ᱱᱚᱣᱟ ᱡᱟᱢᱟᱞᱯᱩᱨ ᱵᱞᱚᱠ ᱨᱮᱜᱮ ᱟᱵᱚ ᱵᱟᱵᱚᱱ ᱧᱟᱢ ᱮᱫᱟ, ᱟᱵᱚᱨᱮᱱ ᱦᱚᱲ ᱠᱚ ᱦᱟᱞᱮ ᱰᱟᱞᱮᱜ ᱠᱟᱱᱟ᱾ ᱚᱱᱟ ᱠᱷᱟᱹᱛᱤᱨ ᱟᱨ ᱟᱵᱚ ᱡᱚᱛᱚ ᱠᱷᱚᱱᱟᱜ ᱢᱟᱨᱟᱝ ᱠᱟᱛᱷᱟ, ᱱᱩᱱᱫᱤᱱ ᱠᱟᱜᱚᱡᱮ ᱠᱚᱞᱚᱢᱮ ᱟᱵᱚ ᱚᱫᱷᱚᱨᱚᱢ ᱠᱟᱛᱮ ᱠᱚ ᱫᱚᱦᱚ ᱟᱠᱟᱫ ᱵᱚᱱᱟ᱾ ᱚᱱᱟ ᱦᱚᱛᱮᱡ ᱛᱮ ᱟᱵᱚ ᱡᱟᱦᱟᱸ ᱥᱟᱹᱨᱤ ᱫᱷᱚᱨᱚᱢ ᱦᱚᱲ ᱠᱟᱱᱟ ᱵᱚᱱ, ᱛᱮᱦᱮᱧ ᱟᱵᱚ ᱱᱚᱰᱮ ᱵᱚᱱ ᱦᱮᱡ ᱟᱠᱟᱱᱟ᱾ ᱟᱵᱚᱣᱟᱜ ᱟᱜᱟᱢᱤ ᱡᱟᱦᱟᱸ ᱟᱫᱚᱢ ᱥᱩᱢᱟᱨᱤ ᱥᱮ ᱦᱚᱲ ᱞᱮᱠᱷᱟ ᱪᱟᱞᱟᱜᱼᱟ, ᱦᱩᱭᱩᱜ ᱞᱟᱹᱜᱤᱫᱚᱜ ᱠᱟᱱᱟ, ᱚᱱᱟᱨᱮ ᱡᱟᱛᱮ ᱟᱵᱚᱣᱟᱜ ᱦᱚᱸ ᱠᱳᱰ ᱠᱚᱞᱚᱢ ᱥᱮ ᱠᱚᱞᱚᱢ ᱛᱟᱦᱮᱱ ᱢᱟ ᱥᱟᱹᱨᱤ ᱫᱷᱚᱨᱚᱢ ᱦᱚᱲᱟᱜ᱾ ᱱᱚᱜᱼᱚ ᱱᱚᱣᱟ ᱠᱚ ᱢᱩᱞ 17 ᱫᱚᱯᱷᱟ ᱫᱟᱹᱵᱤ ᱟᱛᱮᱫ ᱟᱵᱚ ᱛᱮᱦᱮᱧ ᱱᱚᱰᱮ ᱵᱤᱰᱤᱳ ᱥᱟᱦᱮᱵᱽ ᱴᱷᱮᱱ ᱥᱢᱟᱨᱚᱠ ᱞᱤᱯᱤ ᱥᱮ ᱱᱚᱣᱟ ᱫᱚᱨᱠᱷᱟᱥᱛᱚ ᱥᱟᱠᱟᱢ ᱡᱚᱢᱟ ᱵᱚᱱ ᱦᱮᱡ ᱟᱠᱟᱱᱟ᱾ ᱟᱯᱮ ᱡᱟ ᱩᱰᱤᱡ ᱜᱮᱯᱮ ᱦᱮᱡ ᱟᱠᱟᱱᱟ, ᱱᱤᱠᱩ ᱠᱚᱜᱮ ᱟᱯᱮ ᱯᱮ ᱪᱮᱴᱷᱟ ᱪᱮᱛᱚᱱ ᱟᱠᱟᱱᱟ, ᱵᱟᱲᱟᱭᱟᱯᱮ, ᱵᱩᱡᱽ ᱫᱟᱯᱮ, ᱟᱹᱰᱤ ᱟᱯᱮ ᱠᱚ ᱥᱟᱨᱦᱟᱣ᱾ ᱟᱯᱮ ᱛᱟᱞᱟᱨᱮ ᱱᱟᱜ ᱠᱷᱟᱱ ᱟᱨᱦᱚᱸ ᱡᱩᱛ ᱧᱚᱜ ᱟᱞᱮ ᱞᱮ ᱵᱚᱞᱚᱱᱟ᱾ ᱯᱟᱸᱪ-ᱪᱷᱚ ᱡᱚᱱ ᱦᱚᱲ, ᱚᱱᱟ ᱛᱟᱭᱚᱢ ᱱᱟᱜ ᱠᱷᱟᱱ ᱟᱵᱚᱨᱮᱱ ᱟᱹᱰᱤ ᱡᱩᱛ ᱥᱟᱺᱦᱤᱡ ᱱᱚᱰᱮ ᱞᱟᱹᱭ ᱠᱟᱛᱮ ᱞᱮ ᱵᱩᱡᱷᱟᱹᱣ ᱵᱚᱱᱟ ᱟᱵᱚᱣᱟᱜ ᱪᱮᱫ ᱥᱚᱝᱵᱤᱫᱷᱟᱱ ᱨᱮᱭᱟᱜ ᱪᱮᱫ ᱚᱫᱷᱤᱠᱟᱨ ᱢᱮᱱᱟᱜ ᱛᱟᱵᱚᱱᱟ ᱱᱚᱣᱟ ᱫᱤᱥᱚᱢ ᱨᱮ, ᱟᱵᱚᱣᱟᱜ ᱱᱚᱣᱟ ᱡᱟᱱᱟᱢ ᱫᱤᱥᱚᱢ ᱨᱮ ᱟᱵᱚᱣᱟᱜ ᱜᱮ ᱛᱮᱦᱮᱧ ᱟᱵᱚ ᱵᱚᱱ ᱦᱟᱞᱮ ᱰᱟᱞᱮᱜ ᱠᱟᱱᱟ᱾ ᱟᱨ ᱱᱚᱣᱟ ᱪᱮᱫᱟᱜ ᱵᱚᱱ ᱦᱟᱞᱮ ᱰᱟᱞᱮᱜ ᱠᱟᱱᱟ, ᱱᱚᱣᱟ ᱡᱩᱛ ᱥᱟᱺᱦᱤᱡ ᱱᱟᱜ ᱠᱷᱟᱱᱮ ᱞᱟᱹᱭ ᱵᱩᱡᱷᱟᱹᱣ ᱟᱵᱚᱱᱟ᱾ ᱟᱫᱚ ᱱᱚᱰᱮ ᱡᱟᱦᱟᱸ ᱟᱵᱚ ᱵᱚᱱ ᱦᱮᱡ ᱟᱠᱟᱱᱟ ᱟᱵᱚᱣᱟᱜ ᱡᱟᱹᱛᱤ ᱥᱟᱥᱛᱷᱚ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾